बात नहीं, आप नहीं खेल रहे हो तो थोड़ा अच्छा नहीं लग रहा है, लेकिन नेक्स्ट मैच खेलो आप, गोल करो और आपके साथ खेल के हमको भी थोड़ा खुशी मिलेगा, अच्छा लगेगा। ᱯᱮᱭᱟ᱾ ᱟᱨ ᱪᱮᱫ ᱞᱮᱠᱟ ᱠᱷᱚᱵᱚᱨ? ᱪᱮᱫ ᱞᱮᱠᱟ ᱠᱷᱚᱵᱚᱨ? ᱟᱞᱮ ᱥᱟᱱᱛᱟᱲ ᱠᱟᱛᱷᱟᱢ ᱵᱩᱡᱷᱟᱹᱣ ᱪᱮ ᱵᱟᱝ? ᱥᱟᱱᱟᱢ ᱠᱚ ᱡᱚᱦᱟᱨ ᱜᱮ ᱵᱚᱞ ᱫᱚ᱾ ᱥᱟᱱᱟᱢ ᱡᱚ ᱜᱚᱸᱫᱟᱨ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ ᱟᱨ ᱥᱟᱹᱜᱩᱱ ᱥᱮᱛᱟᱜ, ᱜᱩᱰ ᱢᱚᱨᱱᱤᱝ᱾ ᱴᱟᱭᱤᱢ ᱫᱚ ᱱᱤᱛᱚᱜ 7:30 ᱵᱟᱡᱮ ᱥᱟᱰᱮ ᱠᱟᱱᱟ ᱛᱟᱵᱚᱱ ᱟᱨ ᱵᱟᱹᱭ ᱵᱟᱹᱭ ᱛᱮ ᱨᱟᱵᱟᱝ ᱫᱤᱱ ᱥᱮᱴᱮᱨᱚᱜ ᱠᱟᱱ ᱞᱮᱠᱟᱧ ᱵᱩᱡᱷᱟᱹᱣ ᱜᱚᱫᱮᱜᱼᱟ ᱛᱟᱵᱚᱱ᱾ ᱚᱱᱟ ᱦᱤᱥᱟᱹᱵ ᱛᱮ ᱯᱩᱨᱟᱹ ᱯᱷᱞᱤᱯᱠᱟᱨᱴ ᱨᱮ ᱚᱯᱷᱟᱨ ᱪᱟᱹᱞᱩ ᱟᱠᱟᱱᱟ, ᱟᱫᱚ ᱥᱩᱭᱮᱴᱟᱨ ᱤᱧ ᱚᱰᱟᱨ ᱜᱚᱫ ᱟᱠᱟᱫ ᱛᱟᱵᱚᱱ᱾ ᱟᱨ ᱛᱮᱦᱮᱧ ᱫᱚ ᱱᱟᱜ 14 ᱛᱟᱹᱨᱤᱠᱷ ᱠᱟᱱᱟ ᱛᱟᱵᱚᱱ, ᱛᱮᱦᱮᱧ ᱫᱚ ᱢᱮᱪ ᱫᱚ ᱵᱟᱹᱪᱩᱜᱼᱟ, ᱛᱮᱦᱮᱧ ᱫᱚ ᱨᱮᱥᱴ ᱜᱮᱭᱟ᱾ ᱟᱫᱚ ᱜᱟᱯᱟ ᱱᱟᱜ ᱢᱮᱱᱟᱜᱼᱟ ᱛᱟᱵᱚᱱ 15 ᱛᱟᱹᱨᱤᱠᱷ ᱢᱮᱪ ᱛᱟᱢᱤᱞᱱᱟᱰᱩ ᱥᱟᱞᱟᱜ᱾ ᱟᱨ ᱴᱳᱴᱟᱞ ᱢᱮᱪ ᱢᱟ ᱱᱟᱜ ᱯᱮᱭᱟ ᱢᱮᱪ ᱦᱩᱭ ᱟᱠᱟᱱᱟ ᱛᱟᱞᱮ, ᱟᱨ ᱵᱟᱨᱭᱟ ᱢᱮᱪ ᱵᱟᱹᱠᱤ ᱢᱮᱱᱟᱜᱼᱟ᱾ 15 ᱛᱟᱹᱨᱤᱠᱷ ᱱᱟᱜ ᱢᱮᱱᱟᱜᱼᱟ ᱛᱟᱢᱤᱞᱱᱟᱰᱩ, ᱟᱨ ᱞᱟᱥᱴ ᱜᱮᱢ 17 ᱛᱟᱹᱨᱤᱠᱷ ᱢᱮᱱᱟᱜᱼᱟ ᱢᱚᱱᱤᱯᱩᱨ ᱥᱟᱞᱟᱜ ᱱᱟᱜ᱾ ᱟᱨ ᱱᱤᱛᱚᱜ ᱛᱟᱵᱚᱱ ᱨᱩᱢ ᱠᱚᱨᱮ ᱜᱮ ᱢᱮᱱᱟᱜ ᱞᱮᱭᱟ᱾ ᱛᱮᱦᱮᱧ ᱯᱨᱮᱠᱴᱤᱥ ᱦᱚᱸ ᱜᱨᱩᱯ ᱨᱮ ᱵᱟᱠᱚ ᱢᱮᱥᱮᱡᱽ ᱟᱠᱟᱫ ᱛᱮᱦᱮᱧ ᱯᱨᱮᱠᱴᱤᱥ ᱢᱮᱱᱟᱜᱼᱟ ᱪᱮ ᱵᱟᱝ᱾ ᱟᱫᱚ ᱧᱮᱞ ᱜᱮ ᱱᱟᱜ ᱡᱩᱫᱤ ᱠᱚ ᱢᱮᱥᱮᱡᱽ ᱠᱷᱟᱱ ᱱᱟᱜ 12-1 ᱵᱟᱡᱮ ᱞᱮᱠᱟ ᱥᱮᱱ ᱦᱚᱸᱞᱮ ᱥᱮᱱ ᱫᱟᱲᱮᱭᱟᱜᱼᱟ, ᱵᱟᱠᱷᱟᱱ ᱛᱟᱨᱟᱥᱤᱧ ᱵᱮᱲᱟ ᱱᱟᱜ ᱯᱨᱮᱠᱴᱤᱥ ᱫᱚ᱾ ᱠᱤᱥᱟᱱ ᱫᱟ ᱦᱚᱸ ᱟᱹᱰᱤ ᱫᱩᱠ ᱨᱮ ᱢᱮᱱᱟᱭᱟ, ᱤᱱᱡᱩᱨᱤ ᱜᱮᱛᱟᱭ ᱵᱟᱭ ᱪᱟᱵᱟᱜ ᱠᱟᱱᱟ, ᱟᱹᱰᱤ ᱪᱤᱱᱛᱟ ᱨᱮ ᱢᱮᱱᱟᱭᱟ᱾ ᱟᱨ ᱱᱤᱛᱚᱜ ᱵᱮᱥᱚᱜ ᱵᱟᱠᱷᱟᱱ ᱱᱤᱭᱟᱹ 15-20 ᱫᱤᱱ ᱞᱟᱜᱟᱜᱼᱟ᱾ ᱠᱤᱥᱟᱱ ᱫᱟ ᱦᱟᱜ ᱤᱱᱡᱩᱨᱤ ᱧᱮᱞ ᱛᱮ ᱛᱟᱵᱚᱱ ᱤᱧ ᱜᱮ ᱫᱩᱠᱤᱧ ᱵᱩᱡᱷᱟᱹᱣᱮᱫᱼᱟ, ᱟᱨ ᱟᱹᱰᱤ ᱰᱷᱮᱸᱪᱚᱜ ᱰᱷᱮᱸᱪᱚᱜ ᱛᱟᱲᱟᱢᱮᱫᱼᱟ᱾ ᱟᱫᱚ ᱛᱤᱥᱮ ᱵᱮᱥᱚᱜ ᱠᱟᱱᱟ, ᱟᱨ ᱴᱷᱤᱴᱟᱹᱬᱟᱜ ᱨᱮ ᱵᱟᱡᱟᱣ ᱠᱟᱱᱟ, ᱢᱟᱱᱮ ᱱᱟᱥᱮᱱᱟᱜ ᱴᱟᱭᱤᱢ ᱢᱟ ᱞᱟᱜᱟᱣ ᱧᱚᱜᱚᱜ ᱜᱮᱭᱟ᱾ ᱟᱫᱚ ᱚᱲᱟᱜ ᱥᱮᱱ ᱠᱟᱛᱮᱫ ᱢᱮᱱᱮᱫᱼᱟ ᱴᱨᱤᱴᱢᱮᱱᱴᱚᱜ ᱤᱧ ᱵᱮᱥ ᱫᱷᱟᱨᱟ, ᱟᱨ ᱱᱚᱰᱮ ᱢᱟ ᱚᱱᱠᱟ ᱴᱨᱤᱴᱢᱮᱱᱴ ᱵᱟᱭ ᱧᱟᱢᱚᱜ ᱠᱟᱱᱟ᱾ ᱟᱫᱚ ᱤᱧ ᱯᱟᱦᱴᱟ ᱥᱮᱫ ᱠᱷᱚᱱᱟᱜ ᱱᱟᱜ ᱡᱟᱦᱟᱸ ᱛᱤᱱᱟᱹᱜ ᱜᱚᱲᱚ ᱥᱚᱯᱚᱦᱚᱫ ᱤᱧ ᱮᱢ ᱫᱟᱲᱮᱭᱟᱜᱼᱟ, ᱤᱧ ᱦᱚᱸ ᱦᱮᱞᱯ ᱯᱮᱭᱟᱹᱧ ᱠᱤᱥᱟᱱ ᱫᱟ ᱠᱮ᱾ ᱟᱨ ᱱᱤᱛᱚᱜ ᱢᱟ ᱱᱟᱦᱟᱜ ᱵᱟᱨᱭᱟ ᱢᱮᱪ ᱢᱮᱱᱟᱜᱼᱟ, ᱚᱱᱟ ᱢᱮᱪ ᱢᱟ ᱱᱟᱦᱟᱜ ᱵᱟᱭ ᱠᱷᱮᱞ ᱫᱟᱲᱮᱭᱟᱜ ᱜᱮᱭᱟ, ᱱᱤᱦᱟᱹᱛ 15-20 ᱫᱤᱱ ᱢᱟ ᱱᱟᱦᱟᱜ ᱨᱮᱥᱴ ᱯᱟᱲᱟᱜ ᱜᱮᱭᱟ, ᱵᱟ ᱠᱤᱥᱟᱱ ᱫᱟ? कितना दिन लगेगा ना? ठीक है, जल्दी ठीक हो जाओगे। भगवान से दुआ करूँगी जल्दी ठीक हो जाओगे। सुदर्शन महतो जी, गुड मॉर्निंग। गुड मॉर्निंग सर भाई। और कैसा सब हालचाल? सब बढ़िया है। पूरा तो अभी तक पूरा सोए हो। सो रहे हैं, क्या करेंगे, रेस्ट कर रहे हैं। और कैसा खबर, सब बढ़िया ना? सब बढ़िया। आप बताओ, आप कैसे हो? मेरा भी पूरा बढ़िया है। कोई बात नहीं, आप नहीं खेल रहे हो तो थोड़ा अच्छा नहीं लग रहा है, लेकिन नेक्स्ट मैच खेलो आप, गोल करो और आपके साथ खेल के हमको भी थोड़ा खुशी मिलेगा, अच्छा लगेगा। इतना मत तारीफ करो यार। अरे नहीं, नहीं, सच, सच, बहुत सच बात है। आपके साथ कभी खेले नहीं है ना, तो अभी अगर खेलेंगे, खेलने का चांस मिलेगा तो बहुत खुशी होगा, अच्छा लगेगा। अच्छा, ठीक है, thank you, इतना तारीफ कर रहे हो। शाम टाइम पूरा पार्टी होगा हम दोनों का। ठीक है। मॉल जाएगा घूम के। ठीक है। अब कहाँ गया लकी स्टार? लकी स्टार बाहर गया। ᱵᱟᱦᱟᱨ᱾ ᱱᱤᱛᱚᱜ ᱫᱷᱟᱹᱵᱤᱡ ᱢᱟ ᱛᱟᱵᱚᱱ ᱜᱨᱩᱯ ᱨᱮᱢᱟ ᱵᱟᱠᱚ ᱢᱮᱥᱮᱡᱽ ᱟᱠᱟᱫᱼᱟ ᱛᱮᱦᱮᱧ ᱯᱨᱮᱠᱴᱤᱥ ᱢᱮᱱᱟᱜᱼᱟ ᱪᱮ ᱵᱟᱝ ᱮᱱᱛᱮ᱾ ᱟᱫᱚ ᱠᱮᱯᱴᱮᱱ ᱜᱚᱢᱠᱮ ᱴᱷᱮᱱ ᱠᱟᱹᱴᱤᱡ ᱱᱤᱛᱚᱜ ᱥᱮᱱ ᱵᱟᱲᱟ ᱦᱩᱭᱩᱜ ᱠᱟᱱᱟ ᱛᱟᱵᱚᱱ, ᱠᱩᱞᱤ ᱵᱟᱲᱟ ᱟᱹᱜᱩᱭᱟᱹᱧ ᱛᱮᱦᱮᱧ ᱯᱨᱮᱠᱴᱤᱥ ᱢᱮᱱᱟᱜᱼᱟ ᱪᱮ ᱵᱟᱝ᱾ ᱜᱨᱩᱯ ᱨᱮᱢᱟ ᱵᱟᱠᱚ ᱢᱮᱥᱮᱡᱽ ᱮᱫᱼᱟ ᱮᱱᱛᱮ, ᱪᱤᱠᱟᱹᱭᱮᱱᱟ ᱠᱚ ᱪᱮ ᱦᱤᱸᱥᱤ ᱦᱤᱲᱤᱧ ᱟᱠᱟᱫ ᱠᱚ ᱛᱮᱦᱮᱧ ᱢᱮᱥᱮᱡᱽ᱾ ᱟᱨ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ ᱡᱚᱛᱚ ᱨᱩᱢ ᱨᱮᱠᱚ ᱨᱮᱥᱴ ᱵᱟᱲᱟ ᱧᱚᱜ ᱠᱟᱜᱼᱟ, ᱵᱟᱹᱭ ᱵᱟᱹᱭ ᱛᱮ ᱴᱟᱭᱤᱢ ᱦᱩᱭ ᱡᱟᱣᱨᱟᱜ ᱠᱟᱱᱟ᱾ ᱟᱨ ᱠᱮᱯᱴᱮᱱ ᱜᱚᱢᱠᱮᱭᱟᱜ ᱨᱩᱢ ᱫᱚ 109 ᱠᱟᱱᱟ ᱛᱟᱵᱚᱱ᱾ ᱟᱨ ᱱᱚᱰᱮ ᱡᱟᱦᱟᱸ ᱛᱤᱱᱟᱹᱜ ᱨᱩᱢ ᱢᱮᱱᱟᱜᱼᱟ ᱱᱟᱜ, ᱡᱚᱛᱚ ᱟᱞᱮ ᱡᱷᱟᱲᱠᱷᱚᱸᱰ ᱴᱤᱢ ᱠᱚᱲᱟ ᱜᱮ ᱱᱟᱜ ᱢᱮᱱᱟᱜ ᱠᱚᱣᱟ ᱛᱟᱵᱚᱱ ᱱᱚᱣᱟ ᱨᱩᱢ ᱠᱚᱨᱮ, ᱚᱱᱟ ᱨᱩᱢ ᱠᱚᱨᱮ, ᱡᱚᱛᱚ ᱨᱩᱢ ᱨᱮ ᱱᱟᱜ ᱱᱚᱰᱮ ᱢᱮᱱᱟᱜ ᱠᱚᱣᱟ᱾ ᱫᱟᱫᱟ, ᱜᱩᱰ ᱢᱚᱨᱱᱤᱝ ᱫᱟᱫᱟ᱾ ᱟᱨ ᱪᱮᱫ ᱞᱮᱠᱟ? ᱴᱷᱤᱠ ᱜᱮᱭᱟᱢ ᱛᱚ? ᱴᱷᱤᱠ ᱜᱮᱭᱟ᱾ ᱟᱨ ᱱᱚᱰᱮ ᱢᱮᱱᱟᱜ ᱠᱤᱱᱟ ᱵᱟᱱᱟᱨ ᱵᱤᱠᱟᱥ ᱫᱟᱫᱟ᱾ ᱜᱩᱰ ᱢᱚᱨᱱᱤᱝ ᱫᱟᱫᱟ᱾ Good morning. और क्या तबीयत ठीक नहीं है? तबीयत सब ठीक है। ठीक है, बस पूरा रेस्ट में है। अच्छा। शाम को प्रैक्टिस है ना? शाम को प्रैक्टिस है? हाँ, शाम को। ग्रुप में तो मैसेज नहीं किया है। हाँ, अभी सर बोला। हाँ, सर बोला। हाँ, अभी शाम को प्रैक्टिस है। कितना बजे? होगा वही 3 बजे। अच्छा। 3 बजे। ठीक है। ᱵᱟᱱᱟᱨ ᱰᱮᱧᱡᱟᱨ ᱠᱞᱟᱵ ᱪᱟᱱᱰᱤᱞ ᱨᱮᱱ ᱠᱚᱲᱟ ᱠᱟᱱᱟ ᱠᱤᱱ ᱱᱩᱠᱤᱱ᱾ ᱟᱨ ᱫᱟᱫᱟ ᱪᱮᱫ ᱞᱮᱠᱟ? ᱱᱟᱯᱟᱭ ᱜᱮ᱾ ᱱᱟᱯᱟᱭ ᱜᱮ᱾ ᱟᱨ ᱜᱟᱯᱟ ᱢᱮᱪ ᱵᱟᱨᱮᱛᱮ ᱪᱮᱫ ᱞᱮᱠᱟ? ᱠᱤᱪᱷᱩ ᱟᱢᱟᱜ ᱢᱚᱪᱟᱛᱮ ᱟᱲᱟᱝ ᱟᱸᱡᱚᱢ ᱥᱟᱰᱮ ᱧᱚᱜ ᱟᱠᱚ ᱢᱮᱥᱮ᱾ ᱟᱸᱡᱚᱢ ᱱᱟᱯᱟᱭᱚᱜ ᱢᱟ, ᱚᱱᱟᱜᱮ ᱩᱭᱦᱟᱹᱨᱚᱜ ᱠᱟᱱᱟ ᱥᱮ ᱪᱮᱫ? ᱱᱟᱯᱟᱭ ᱢᱟ ᱡᱟᱦᱟᱸ ᱡᱚᱛᱚ ᱠᱚ ᱵᱟᱭ ᱱᱟᱯᱟᱭᱚᱜ ᱠᱟᱱᱟ᱾ ᱦᱳᱭᱛᱚ᱾ ᱡᱚᱛᱚ ᱜᱮᱵᱚ ᱪᱮᱥᱴᱟᱭᱟ ᱱᱟᱯᱟᱭ ᱵᱟᱜᱟᱨ ᱜᱮ᱾ ᱱᱟᱯᱟᱭᱚᱜ ᱢᱟ᱾ ᱟᱨ ᱯᱩᱨᱟᱹ ᱥᱤᱠᱥ ᱯᱮᱠ ᱵᱚᱰᱤ ᱫᱮᱠᱷᱟᱣ ᱠᱟᱛᱮ ᱡᱚᱢ ᱧᱩ ᱠᱟᱛᱮ ᱠᱟᱹᱡ ᱠᱮᱴᱮᱡ ᱚᱰᱚᱠᱚᱜ ᱠᱟᱱᱟ᱾ ᱚᱰᱚᱠᱚᱜ ᱠᱟᱱᱟ ᱯᱷᱮᱢᱤᱞᱤ ᱯᱮᱠ᱾ ᱟᱪᱪᱷᱟ, ᱴᱷᱤᱠ ᱜᱮᱭᱟ ᱫᱟᱫᱟ, ᱢᱟ᱾ ᱥᱤᱠᱥ ᱯᱮᱠ ᱫᱚ ᱰᱟᱭᱮᱴ ᱯᱮᱠ᱾ ᱚᱱᱟ ᱠᱩᱞᱤ ᱜᱤᱧ ᱦᱮᱡ ᱞᱮᱱᱟ, ᱛᱤᱱᱨᱮ ᱯᱨᱮᱠᱴᱤᱥ ᱢᱮᱱᱟᱜᱼᱟ? ᱟᱹᱭᱩᱵ ᱵᱮᱲᱟ᱾ ᱟᱹᱭᱩᱵ ᱵᱮᱲᱟ 3 ᱵᱟᱡᱮ ᱪᱮ? ᱦᱮᱸ, 3᱾ ᱴᱷᱤᱠ᱾ ᱴᱷᱤᱠ ᱜᱮᱭᱟ, ᱛᱟᱢᱟ ᱡᱟᱹᱯᱤᱫ ᱜᱮ᱾ ᱥᱮᱥᱚᱱ ᱦᱩᱭᱩᱜ ᱠᱟᱱᱟ ᱛᱟᱵᱚᱱ᱾ ᱠᱤᱥᱟᱱ ᱫᱟ ᱤᱱᱡᱩᱨᱤ ᱠᱟᱱᱟ ᱪᱮ, ᱩᱱᱤ ᱠᱷᱟᱹᱛᱤᱨ ᱛᱮ ᱱᱟᱦᱟᱜ ᱟᱭᱤᱥ ᱟᱹᱜᱩᱧ ᱥᱮᱱᱚᱜ ᱠᱟᱱᱟ, 1-2 ᱠᱤᱞᱳ ᱜᱟᱱᱤᱧ ᱟᱹᱜᱩᱭᱟ᱾ ᱩᱱᱤ ᱢᱟ ᱛᱟᱲᱟᱢ ᱡᱟᱠᱮ ᱢᱩᱥᱠᱤᱞᱚᱜ ᱠᱟᱱᱟ, ᱩᱱᱤ ᱵᱟᱭ ᱥᱮᱱ ᱫᱟᱲᱮᱭᱟᱜ ᱠᱟᱱᱟ ᱵᱟᱨᱦᱮ ᱦᱚᱸ᱾ ᱟᱫᱚ ᱮᱠᱞᱟ ᱜᱮ ᱥᱮᱱ ᱦᱩᱭᱩᱜ ᱠᱟᱱᱟ ᱛᱟᱵᱚᱱ ᱱᱚᱣᱟ ᱠᱚᱞᱮᱡᱽ ᱵᱟᱨᱦᱮ᱾ ᱱᱩᱠᱩ ᱫᱚ ᱱᱟᱜᱟᱞᱮᱱᱰ ᱨᱮᱱ ᱯᱞᱮᱭᱟᱨ ᱠᱟᱱᱟ ᱠᱚ᱾ ᱱᱤᱛᱚᱜ ᱴᱟᱭᱤᱢ ᱫᱚ 10 ᱵᱟᱡᱮ ᱥᱟᱰᱮ ᱠᱟᱱᱟ ᱟᱨ ᱟᱞᱮᱭᱟᱜ ᱯᱨᱮᱠᱴᱤᱥ ᱢᱟ ᱱᱟᱦᱟᱜ 3 ᱵᱟᱡᱮ ᱢᱮᱱᱟᱜᱼᱟ᱾ ᱟᱫᱚ ᱱᱩᱠᱩ ᱫᱚ 10 ᱵᱟᱡᱮ ᱯᱩᱨᱟᱹ ᱠᱚ ᱪᱷᱩᱴᱟᱹᱣ ᱠᱟᱱᱟ᱾ ᱱᱚᱣᱟ ᱡᱟᱦᱟᱸ ᱨᱮᱞᱮ ᱛᱟᱦᱮᱱ ᱠᱟᱱᱟ ᱤᱭᱩᱱᱤᱵᱷᱟᱨᱥᱤᱴᱤ, ᱱᱚᱣᱟ ᱥᱩᱨ ᱨᱮᱜᱮ ᱢᱚᱭᱫᱟᱱ, ᱱᱚᱣᱟ ᱢᱚᱭᱫᱟᱱ ᱫᱚ ᱢᱮᱱᱟᱜ ᱛᱟᱵᱚᱱ᱾ ᱟᱭᱤᱥ ᱫᱚᱠᱟᱱ ᱥᱮᱴᱮᱨ ᱦᱩᱭ ᱜᱚᱫ ᱮᱱᱟ ᱛᱟᱵᱚᱱ᱾ ᱫᱚᱠᱟᱱ ᱨᱮ ᱟᱫᱚ ᱵᱟᱹᱪᱩᱜ ᱠᱚᱣᱟ ᱟᱭᱤᱥ ᱫᱚᱠᱟᱱ ᱵᱟᱞᱟ, ᱚᱠᱟᱭᱮᱱ ᱪᱚᱠᱚ᱾ कितना भाई? 10 रुपये केजी दीजिए, 2 केजी दीजिए। वीडियो बना रहे हो? क्या? हाँ, मेरा ब्लॉग है। ᱴᱷᱤᱠ᱾ ᱦᱟᱛᱟᱣ ᱦᱩᱭ ᱜᱚᱫ ᱮᱱᱟ ᱛᱟᱵᱚᱱ 3 ᱠᱮᱡᱤ ᱟᱭᱤᱥ᱾ ᱱᱚᱜᱼᱚᱭ ᱛᱟᱨᱟᱝ ᱱᱟᱦᱟᱜ ᱥᱟᱵ ᱟᱠᱟᱫᱟᱹᱧ ᱡᱚᱨᱤ ᱨᱮ᱾ ᱟᱨ ᱡᱟᱦᱟᱸᱭ ᱤᱱᱡᱩᱨᱤ ᱠᱟᱱᱟ ᱩᱱᱤ ᱩᱛᱟᱹᱨᱮ ᱴᱷᱤᱠᱟᱹᱭᱟ, ᱪᱮᱫᱟᱜ ᱥᱮ ᱤᱧ ᱤᱱᱡᱩᱨᱤᱧ ᱯᱟᱨᱚᱢ ᱜᱚᱫ ᱟᱠᱟᱱᱟ ᱛᱟᱵᱚᱱ᱾ ᱤᱧ ᱦᱚᱸ ᱢᱟᱲᱟᱝ ᱤᱱᱡᱩᱨᱤ ᱞᱮᱱᱟ, ᱟᱹᱰᱤ ᱠᱚᱥᱴᱚ ᱵᱩᱡᱷᱟᱹᱜᱼᱟ᱾ ᱤᱱᱡᱩᱨᱤ ᱵᱮᱥᱚᱜ ᱵᱟᱠᱷᱨᱟ ᱛᱮ ᱟᱹᱰᱤ ᱰᱷᱮᱨ ᱴᱟᱭᱤᱢ ᱞᱟᱜᱟᱜᱼᱟ᱾ ᱟᱫᱚ 3 ᱠᱮᱡᱤ ᱱᱮᱰᱮ ᱥᱩᱨ ᱨᱮ ᱧᱟᱢᱚᱜ ᱠᱟᱱᱟ ᱟᱭᱤᱥ, ᱚᱱᱟᱜᱮ ᱱᱟᱯᱟᱭ ᱠᱟᱛᱷᱟ᱾ ᱟᱨ ᱩᱱᱤ ᱦᱚᱸ ᱵᱟᱭ ᱦᱮᱡ ᱫᱟᱲᱮᱭᱟᱜ ᱠᱟᱱᱟ, ᱱᱟᱥᱮᱱᱟᱜ ᱤᱱᱟᱹᱜ ᱢᱟ ᱜᱚᱲᱚ ᱥᱚᱯᱚᱦᱚᱫ ᱢᱟ ᱫᱚᱨᱠᱟᱨ ᱜᱮ᱾ ᱟᱫᱚ ᱱᱚᱣᱟ ᱥᱩᱨ ᱨᱮᱜᱮ ᱛᱟᱵᱚᱱ ᱱᱚᱣᱟ ᱢᱟᱨᱠᱮᱴ ᱫᱚ ᱢᱮᱱᱟᱜᱼᱟ, ᱱᱚᱣᱟ ᱡᱟᱦᱟᱸ ᱨᱮ ᱟᱞᱮ ᱞᱮ ᱛᱟᱦᱮᱱ ᱠᱟᱱᱟ ᱚᱱᱟ ᱥᱩᱨ ᱨᱮᱜᱮ ᱱᱚᱣᱟ ᱢᱟᱨᱠᱮᱴ᱾ ᱟᱫᱚ ᱧᱩᱛᱩᱢ ᱫᱚ ᱵᱟᱹᱧ ᱵᱟᱲᱟᱭᱟ ᱪᱮᱫ ᱢᱟᱨᱠᱮᱴ ᱠᱟᱱ ᱪᱚ᱾ ᱮᱠᱞᱟ ᱜᱤᱧ ᱦᱮᱡ ᱜᱚᱫ ᱮᱱᱟ ᱛᱟᱵᱚᱱ, ᱡᱚᱴᱟᱣ ᱠᱚᱲᱟ ᱠᱚᱢᱟ ᱡᱚᱛᱚ ᱨᱩᱢ ᱨᱮ ᱟᱨᱟᱢ ᱟᱠᱟᱱᱟ ᱠᱚ, ᱟᱨ ᱩᱱᱠᱩ ᱪᱮᱫᱟᱜ ᱮᱢ ᱦᱚᱦᱚ ᱟᱠᱚᱣᱟ? ᱢᱮᱱᱠᱷᱟᱱ ᱚᱱᱟ ᱠᱷᱟᱹᱛᱤᱨ ᱮᱠᱞᱟ ᱜᱤᱧ ᱦᱮᱡ ᱮᱱᱟ᱾ ᱱᱟᱜᱟᱞᱮᱱᱰ ᱯᱞᱮᱭᱟᱨ ᱱᱤᱛᱚᱜ ᱠᱚ ᱪᱷᱩᱴᱟᱹᱣ ᱟᱠᱟᱱ ᱜᱮᱭᱟ ᱛᱟᱵᱚᱱ ᱥᱟᱹᱨᱫᱤ ᱥᱤᱛᱩᱝ ᱵᱮᱲᱟ ᱨᱮ᱾ ᱟᱨ ᱵᱚᱨᱚᱯᱷ ᱟᱹᱜᱩ ᱠᱟᱛᱮᱫ ᱦᱚᱸ ᱨᱩᱣᱟᱹᱲ ᱦᱮᱡ ᱦᱩᱭᱱᱟ ᱛᱟᱵᱚᱱ᱾ ᱟᱨ ᱱᱚᱜᱼᱚᱭ ᱱᱟᱦᱟᱜ ᱡᱟᱦᱟᱸ ᱯᱮ ᱧᱮᱞᱮᱜᱼᱟ ᱵᱟᱨᱦᱮ ᱠᱷᱚᱱᱟᱜ ᱫᱚ ᱱᱚᱜᱼᱚᱭ ᱱᱚᱝᱠᱟ ᱛᱟᱵᱚᱱ, ᱱᱚᱣᱟ ᱵᱷᱤᱛᱟᱹᱨ ᱨᱮᱜᱮ ᱞᱮ ᱛᱟᱦᱮᱱ ᱠᱟᱱᱟ, GN hostel. ᱟᱨ ᱱᱚᱣᱟ ᱫᱚ ᱱᱟᱦᱟᱜ ᱛᱟᱵᱚᱱ ᱦᱳᱥᱴᱮᱞ ᱠᱟᱱᱟ᱾ ᱱᱚᱸᱰᱮ ᱫᱚ ᱤᱧᱡᱤᱱᱤᱭᱟᱨ ᱯᱤᱞᱟ ᱠᱚᱜᱮ ᱱᱟᱦᱟᱜ ᱠᱚ ᱛᱟᱦᱮᱱᱟ᱾ ᱱᱚᱸᱰᱮ ᱫᱚ ᱵᱚᱞ ᱮᱱᱮᱡ ᱫᱚ ᱵᱟᱝᱟ, ᱱᱚᱸᱰᱮ ᱫᱚ ᱚᱞᱚᱜ ᱯᱟᱲᱦᱟᱣ ᱵᱟᱠᱷᱨᱟ ᱜᱮ ᱱᱟᱦᱟᱜ᱾ ᱟᱫᱚ ᱟᱞᱮ ᱥᱚᱱᱛᱳᱥ ᱴᱨᱚᱯᱷᱤ ᱪᱷᱚᱴᱤ ᱴᱤᱢ ᱡᱟᱦᱟᱸ ᱛᱤᱱᱟᱹᱜ ᱯᱞᱮᱭᱟᱨ ᱢᱮᱱᱟᱜ ᱠᱚᱣᱟ, ᱡᱚᱛᱚ ᱱᱟᱦᱟᱜ ᱱᱚᱣᱟ ᱤᱧᱡᱤᱱᱤᱭᱟᱨ ᱠᱚᱞᱮᱡᱽ ᱨᱮᱠᱚ ᱫᱚᱦᱚ ᱟᱠᱟᱫ ᱞᱮᱭᱟ, GN hostel. মৌসা, আও কেমন? ভালো? ঠিক আছে, ঠিক। ᱟᱨ ᱱᱚᱜᱼᱚᱭ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ, ᱱᱚᱰᱮ ᱫᱚ ᱱᱟᱦᱟᱜ ᱞᱟᱧᱪ ᱱᱟᱦᱟᱜ ᱧᱟᱢᱚᱜᱼᱟ, ᱛᱤᱠᱤᱱ ᱫᱟᱠᱟ ᱡᱚᱢ᱾ ᱟᱫᱚ ᱴᱟᱭᱤᱢ ᱟᱹᱣᱨᱤ ᱦᱩᱭᱩᱜᱼᱟ, ᱦᱟᱯᱮ ᱥᱮᱱᱚᱜ ᱱᱟᱦᱟᱜ ᱞᱮ᱾ किसान दा, लीजिए आइस बात, इसमें होगा कि नहीं? बेड में, बेड। ओ, बेड ये हो जाएगा, इधर में रखेंगे। इधर भी पानी है। Thank you भी नहीं बोला। ठीक है, कोई बात नहीं, ये मेरा फर्ज है तुम्हारा लिए। A few moments later. ᱫᱟᱠᱟ ᱡᱚᱢ ᱴᱟᱭᱤᱢ ᱛᱟᱵᱚᱱ ᱦᱩᱭ ᱜᱚᱫ ᱮᱱᱟ ᱟᱹᱰᱤ ᱞᱚᱜᱚᱱ᱾ ᱱᱤᱛᱚᱜ 12:30 ᱴᱟᱭᱤᱢ ᱫᱚ ᱱᱟᱦᱟᱜ ᱥᱟᱰᱮ ᱠᱟᱱᱟ᱾ ᱤᱱᱟᱹ ᱯᱚᱨᱮ ᱡᱚᱢ ᱵᱟᱲᱟ ᱠᱟᱛᱮᱫ, ᱠᱤᱪᱷᱩ ᱨᱮᱥᱴ ᱵᱟᱲᱟ ᱠᱟᱛᱮᱫ, ᱟᱨᱦᱚᱸ ᱟᱨᱟᱢ ᱵᱟᱲᱟ ᱠᱟᱛᱮᱫ 3 ᱵᱟᱡᱮ ᱱᱟᱦᱟᱜ ᱯᱨᱮᱠᱴᱤᱥ ᱢᱮᱱᱟᱜᱼᱟ᱾ ᱯᱮᱭᱟ, ᱟᱨ ᱪᱮᱫ ᱞᱮᱠᱟ ᱠᱷᱚᱵᱚᱨ? ᱪᱮᱫ ᱞᱮᱠᱟ ᱠᱷᱚᱵᱚᱨ? ᱟᱞᱮ ᱥᱟᱱᱛᱟᱲ ᱠᱟᱛᱷᱟᱢ ᱵᱩᱡᱷᱟᱹᱣ ᱪᱮ ᱵᱟᱝ? ᱥᱟᱱᱟᱢ ᱠᱚ ᱡᱚᱦᱟᱨ ᱜᱮ ᱵᱚᱞ ᱫᱚ᱾ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ ᱵᱚᱞ ᱫᱚ᱾ ᱥᱟᱱᱟᱢ ᱠᱚ ᱡᱚᱦᱟᱨ ᱜᱮ᱾ ठीक है, इतना ही बोलो। ᱥᱟᱱᱟᱢ᱾ ᱥᱟᱱᱟᱢ ᱠᱚ ᱡᱚᱦᱟᱨ᱾ ᱡᱚᱦᱟᱨ᱾ ᱤᱧ ᱜᱮ ᱯᱩᱭᱟ᱾ ᱥᱟᱱᱟᱢ ᱠᱚ ᱡᱚᱦᱟᱨ᱾ ᱤᱧ ᱜᱮ ᱯᱩᱭᱟ᱾ ᱤᱧ ᱜᱮ ᱯᱩᱭᱟ᱾ Lives, the best of times, through colored glass. Time rolls on, enough to let me move on past, but every little now and then it creeps on back to shape my smile. Time ᱠᱚᱦᱚᱸ ᱛᱟᱵᱚᱱ ᱟᱹᱰᱤ ᱴᱟᱴᱠᱟ ᱦᱩᱭᱩᱜ ᱠᱟᱱ ᱫᱚ, ᱮᱱᱠᱷᱟᱱ ᱫᱟᱠᱟ ᱠᱚ ᱡᱚᱢ ᱵᱟᱲᱟ ᱠᱟᱛᱮᱫ ᱱᱟᱥᱮᱱᱟᱜ ᱟᱨᱟᱢ ᱵᱟᱲᱟ ᱦᱩᱭ ᱞᱮᱱᱟ ᱪᱮ ᱵᱟᱝ, ᱤᱱᱟᱹᱜ ᱠᱷᱟᱱ ᱜᱮ 3 ᱵᱟᱡᱮ ᱥᱟᱰᱮ ᱜᱚᱫ ᱮᱱᱟ᱾ ᱟᱫᱚ ᱱᱤᱛᱚᱜ ᱫᱚ ᱥᱟᱯᱲᱟᱣ ᱵᱟᱲᱟ ᱠᱟᱛᱮᱫ ᱯᱨᱮᱠᱴᱤᱥ ᱞᱮ ᱚᱰᱚᱠ ᱟᱠᱟᱱᱟ᱾ ᱟᱨ ᱯᱨᱮᱠᱴᱤᱥ ᱫᱚ ᱱᱟᱦᱟᱜ 3:30 ᱵᱟᱡᱮ ᱠᱷᱚᱱᱟᱜ ᱛᱟᱵᱚᱱ ᱦᱩᱭᱩᱜᱼᱟ ᱱᱟᱦᱟᱜ᱾ ᱟᱨ 3:30 ᱵᱟᱡᱮ ᱠᱷᱚᱱᱟᱜ 4, 5, 5 ᱵᱟᱡᱮ ᱵᱷᱳᱨ ᱯᱟᱞᱮᱱ ᱱᱟᱦᱟᱜ 1 ᱜᱷᱚᱱᱴᱟ ᱟᱫᱷᱟ ᱜᱟᱱ ᱜᱮ ᱱᱟᱦᱟᱜ ᱞᱮ ᱯᱨᱮᱠᱴᱤᱥᱟ, ᱪᱮᱫᱟᱜ ᱥᱮ ᱜᱟᱯᱟ ᱢᱮᱪ ᱢᱮᱱᱟᱜᱼᱟ ᱱᱟᱦᱟᱜ, ᱛᱮᱦᱮᱧ ᱫᱚ ᱩᱱᱟᱹᱜ ᱦᱟᱨᱰ ᱫᱚ ᱵᱟᱞᱮ ᱯᱨᱮᱠᱴᱤᱥᱟ ᱛᱟᱵᱚᱱ᱾ ᱟᱨ ᱱᱤᱛᱚᱜ ᱜᱟᱹᱰᱤ ᱦᱚᱸ ᱦᱮᱡ ᱮᱱᱟ, ᱠᱚᱲᱟ ᱠᱚ ᱱᱩᱠᱩ ᱠᱚ ᱢᱟᱲᱟᱝ ᱟᱠᱟᱱᱟ᱾ ᱟᱨ ᱜᱟᱹᱰᱤ ᱦᱮᱡ ᱠᱟᱛᱮ ᱱᱟᱦᱟᱜ ᱥᱤᱫᱷᱟᱹ ᱱᱤᱛᱚᱜ ᱫᱚ ᱩᱴᱷᱟᱹᱣ ᱩᱛᱟᱹᱨᱚᱜᱼᱟ ᱱᱟᱦᱟᱜ ᱵᱚᱥ ᱜᱟᱹᱰᱤ ᱛᱮ ᱪᱮ ᱪᱮᱫ ᱜᱟᱹᱰᱤ ᱛᱮ ᱮᱱᱛᱮ᱾ ᱟᱹᱰᱤ ᱞᱚᱜᱚᱱ ᱯᱨᱮᱠᱴᱤᱥ ᱠᱚᱫᱚ ᱞᱮ ᱪᱟᱵᱟ ᱜᱚᱫ ᱠᱮᱜᱼᱟ᱾ ᱟᱨ 5ᱴᱟ ᱦᱩᱭ ᱜᱚᱫ ᱮᱱᱟ ᱱᱤᱛᱚᱜ ᱴᱟᱭᱤᱢ ᱫᱚ, ᱢᱟᱱᱮ 1 ᱜᱷᱚᱱᱴᱟ ᱟᱫᱷᱟ ᱜᱮᱞᱮ ᱯᱨᱮᱠᱴᱤᱥ ᱞᱮᱫᱼᱟ ᱛᱟᱵᱚᱱ᱾ ᱦᱟᱞᱠᱟ ᱯᱷᱟᱞᱠᱟ ᱥᱴᱤᱪᱤᱝ ᱵᱟᱲᱟ ᱠᱟᱛᱮ ᱨᱩᱢ ᱛᱟᱵᱚᱱ ᱥᱮᱴᱮᱨ ᱦᱩᱭᱱᱟ᱾ ᱟᱨ ᱜᱟᱯᱟ ᱢᱟ ᱢᱮᱪ ᱢᱮᱱᱟᱜᱼᱟ ᱛᱟᱢᱤᱞᱱᱟᱰᱩ ᱥᱟᱞᱟᱜ, ᱪᱮᱫ ᱪᱤᱠᱟᱹᱜ ᱠᱟᱱᱟ᱾ ᱠᱤᱥᱟᱱ ᱫᱟ ᱦᱚᱸ ᱰᱮᱢᱮᱡᱽ ᱟᱠᱟᱱᱟ, ᱫᱩᱠ ᱨᱮᱜᱮ ᱢᱮᱱᱟᱭᱟ᱾ ᱠᱤᱥᱟᱱ ᱫᱟ, ᱡᱚᱞᱫᱤ ᱴᱷᱤᱠ ᱦᱳ ᱡᱟᱣ᱾ ᱟᱨ ᱛᱟᱵᱚᱱ ᱱᱤᱛᱚᱜ ᱯᱷᱨᱮᱥ ᱵᱟᱲᱟ ᱠᱟᱛᱮ ᱱᱤᱛᱚᱜ ᱫᱚ ᱟᱨᱟᱢ ᱵᱟᱲᱟ ᱦᱩᱭᱩᱜᱼᱟ᱾ ᱟᱹᱰᱤ ᱵᱟᱝ ᱴᱷᱤᱠ ᱤᱧ ᱠᱷᱩᱜ ᱠᱟᱱ ᱫᱚ ᱛᱟᱵᱚᱱ᱾ ᱟᱨᱮ ᱰᱚᱞᱮ, ᱰᱚᱞᱮᱭᱟᱜ ᱨᱩᱢᱤᱧ ᱥᱮᱴᱮᱨ ᱮᱱᱟ᱾ ᱰᱚᱞᱮ ᱠᱤ ᱰᱚᱞᱤ ᱛᱩᱢᱦᱟᱨᱟ ᱱᱟᱢ? ᱰᱚᱞᱮ, ᱰᱚᱞᱮ᱾ ᱟᱥᱟᱢ ᱨᱤᱱᱤᱡ ᱠᱚᱲᱟ ᱠᱟᱱᱟᱭ᱾ ᱟᱨ ᱠᱟᱵ तुम्हारा तरफ लेके जाओगे। तुम्हारा तरफ जाने का बहुत मन कर रहा है। तुम्हारा तरफ जगह भी देखने के लिए बहुत सीनरी, बहुत अच्छा अच्छा जगह है। हाँ। तो आप आओगे तो घुमाएंगे। घुमाएंगे। हाँ। आप आसाम कौन सी जगह में? मैं आसाम वो उधर गोगामुख। गोगामुख, उधर देखने वाला जगह बहुत अच्छा अच्छा, दार्जिलिंग ना क्या क्या सब है। हाँ, उस साइड तो हम लोग का उधर से तो दूर होता है, लेकिन दार्जिलिंग दूर है ना, सपना है जाने के लिए। हाँ, लेकिन मुझे इतना, मैं भी उतना आसाम का है, लेकिन मैं भी इतना जगह नहीं घूमता है, घर में ही रहता है। घर में ही रहता है। तुम तो इधर में और भी 2 साल रहेगा। हाँ, अभी 2 साल रहेगा। अभी छुट्टी मिलेगा कि नहीं? छुट्टी तो अभी तो नवंबर में जाएगा शायद आसाम खेलने के लिए हम लोग का एकेडमी। अच्छा। उसके बाद घर जाके आएगा, उसके बाद फिर से मार्च में जाएंगे। ठीक है, जाएंगे जरूर। और आपका नंबर दीजिए, फोन करेंगे और उधर थोड़ा घुमाएगा आपका आसाम तरफ। ᱴᱷᱤᱠ ᱜᱮᱭᱟ ᱛᱚᱵᱮ ᱛᱟᱵᱚᱱ, ᱴᱟᱭᱤᱢ ᱦᱚᱸ ᱟᱹᱰᱤ ᱡᱟᱹᱥᱛᱤ ᱜᱚᱫ ᱮᱱᱟ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨ ᱚᱱᱮ ᱚᱱᱠᱟ ᱜᱟᱯᱟ ᱢᱮᱪ ᱢᱟ ᱱᱟᱦᱟᱜ ᱛᱟᱢᱤᱞᱱᱟᱰᱩ ᱥᱟᱞᱟᱜ ᱢᱮᱱᱟᱜᱼᱟ ᱛᱟᱵᱚᱱ, ᱟᱨ ᱜᱟᱯᱟ ᱫᱚ ᱱᱟᱦᱟᱜ ᱛᱟᱨᱟᱥᱤᱧ 3 ᱵᱟᱡᱮ ᱠᱷᱚᱱᱟᱜ ᱢᱮᱱᱟᱜᱼᱟ᱾ ᱟᱫᱚ ᱜᱟᱯᱟ ᱢᱮᱪ ᱞᱟᱭᱤᱵᱷ ᱴᱮᱞᱤᱠᱟᱥᱴ ᱦᱩᱭᱩᱜ ᱠᱟᱱᱟ ᱥᱮ ᱵᱟᱝ, ᱚᱱᱟ ᱤᱧ ᱵᱟᱹᱧ ᱵᱟᱲᱟᱭ ᱜᱚᱫ ᱟᱠᱟᱫᱼᱟ᱾ ᱜᱟᱯᱟ ᱞᱮᱱ ᱩᱛᱟᱹᱨ ᱜᱮ ᱚᱠᱟ ᱢᱚᱭᱫᱟᱱ ᱱᱟᱦᱟᱜ ᱦᱩᱭᱩᱜ ᱠᱟᱱᱟ᱾ ᱟᱫᱚ ᱞᱟᱭᱤᱵᱷ ᱴᱮᱞᱤᱠᱟᱥᱴ ᱦᱩᱭᱩᱜ ᱠᱷᱟᱱ ᱢᱟ ᱱᱟᱦᱟᱜ ᱱᱤᱦᱟᱹᱛᱤ ᱟᱯᱮ ᱯᱮ ᱵᱟᱲᱟᱭ ᱫᱟᱲᱮᱭᱟᱜ ᱜᱮᱭᱟ᱾ ᱟᱨ ᱚᱱᱮ ᱚᱱᱠᱟ ᱜᱟᱯᱟ ᱢᱮᱥᱟ ᱢᱮᱪ ᱫᱚ ᱱᱟᱦᱟᱜ ᱟᱞᱮᱭᱟᱜ ᱪᱟᱨᱴᱤ ᱢᱮᱪ ᱦᱩᱭᱩᱜᱼᱟ ᱛᱟᱞᱮ, ᱟᱨ 17 ᱛᱟᱹᱨᱤᱠᱷ ᱞᱟᱥᱴ ᱢᱮᱪ, ᱴᱳᱴᱟᱞ ᱯᱟᱸᱪᱴᱤ ᱢᱮᱪ ᱦᱩᱭᱩᱜᱼᱟ᱾ ᱟᱫᱚ ᱴᱳᱴᱟᱞ ᱯᱮᱭᱟ ᱢᱮᱪ ᱜᱮ ᱱᱟᱦᱟᱜ ᱦᱩᱭ ᱟᱠᱟᱱᱟ, ᱜᱟᱯᱟ ᱢᱮᱥᱟ ᱪᱟᱨᱴᱤ ᱢᱮᱪ ᱦᱩᱭᱩᱜᱼᱟ᱾ ᱟᱨ ᱯᱮᱭᱟ ᱢᱮᱪ ᱠᱷᱚᱱᱟᱜ ᱫᱚ ᱯᱷᱟᱥᱴ ᱢᱮᱪ ᱜᱤᱧ ᱮᱱᱮᱡ ᱟᱠᱟᱫᱼᱟ, ᱥᱮᱠᱮᱱᱰ ᱵᱟᱨᱭᱟ ᱢᱮᱪ ᱢᱟ ᱵᱟᱹᱧ ᱮᱱᱮᱡ ᱟᱠᱟᱫᱼᱟ᱾ ᱟᱨ ᱜᱟᱯᱟ ᱢᱮᱪ ᱪᱮᱫ ᱞᱮᱠᱟ ᱫᱟᱲᱮᱜ ᱠᱟᱱᱟ ᱪᱮ ᱦᱮᱨᱟᱜ ᱠᱟᱱᱟᱞᱮ, ᱚᱱᱟ ᱚᱠᱛᱚ ᱜᱮ ᱱᱟᱦᱟᱜ ᱞᱟᱹᱭᱟ, ᱛᱚ ᱚᱠᱛᱚ ᱜᱮ ᱱᱟᱦᱟᱜ ᱞᱟᱹᱭᱟ ᱛᱟᱵᱚᱱ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾